ᱵᱟᱹᱵᱩᱭ ᱡᱚᱢ ᱦᱚᱪᱚᱭ ᱞᱟᱹᱜᱤᱫ ᱫᱟᱠᱟ ᱵᱮᱱᱟᱣᱟᱭ ᱠᱟᱱᱟᱭ᱾ ᱚᱸᱰᱮ ᱵᱟᱹᱵᱩᱭ ᱨᱟᱜ ᱮᱫᱟ᱾ ᱚᱸᱰᱮ ᱤᱧ ᱟᱲᱟᱜ ᱤᱧ ᱩᱛᱩᱭ ᱞᱟᱹᱜᱤᱫ᱾ ᱵᱩᱞᱩᱝ ᱢᱟᱹᱨᱤᱪ, ᱚᱸᱰᱮ ᱟᱲᱟᱜ᱾ ᱧᱮᱞ ᱫᱟᱲᱮᱭᱟᱜ ᱠᱟᱱᱟ ᱯᱮ ᱞᱮᱠᱟ ᱟᱲᱟᱜ ᱠᱟᱱᱟ᱾ ᱵᱟᱵᱟ ᱞᱮ ᱧᱮᱞ ᱠᱟᱜ, ᱦᱟᱹᱱᱤᱧ ᱠᱚᱭᱮᱭᱟ᱾ ᱵᱟᱵᱟ, ᱢᱟᱢ ᱫᱚ ᱵᱟᱵᱟ ᱞᱮ ᱧᱮᱞᱟ, ᱦᱮᱸ? ᱵᱟᱵᱟ ᱞᱮ ᱧᱮᱞᱟ, ᱦᱮᱸ? ᱵᱟᱹᱵᱩᱭ ᱠᱷᱚᱡᱚᱜ ᱠᱟᱱᱟ ᱢᱳᱵᱟᱭᱤᱞ᱾ ᱫᱟᱠᱟ ᱞᱤᱧ ᱡᱚᱢ ᱦᱚᱪᱚᱭᱟ ᱡᱟᱦᱟᱸ ᱞᱮᱠᱟᱛᱮ᱾ ᱵᱟᱵᱟ ᱞᱮ ᱧᱮᱞᱟ, ᱱᱩᱭ ᱵᱟᱵᱟ ᱞᱮ ᱧᱮᱞᱟ᱾ ᱦᱮᱸ, ᱵᱟᱵᱟ, ᱵᱟᱵᱟ ᱞᱮᱢ ᱧᱮᱞᱟ ᱛᱚ? ᱦᱮᱸ᱾ ᱫᱮᱱ, ᱫᱮᱱ, ᱫᱮᱱ᱾ ᱫᱮᱱ, ᱵᱟᱵᱟ ᱫᱮᱱ᱾ ᱵᱟᱹᱵᱩᱭ ᱟᱹᱨᱩᱵ ᱠᱟᱱᱟ᱾ ᱱᱩᱭ ᱪᱮᱫ ᱞᱮᱠᱟᱭ ᱴᱤᱭᱟᱹᱲ ᱦᱩᱭ ᱠᱟᱱᱟ ᱟᱡ ᱵᱟᱵᱟ ᱥᱚᱸᱜᱮ᱾ ᱵᱟᱵᱟ ᱰᱮᱸᱜᱟᱣ ᱠᱟᱫᱮᱭᱟᱞᱮ ᱛᱮᱦᱮᱧ ᱫᱚ᱾ ᱴᱟᱺᱰᱤ ᱠᱚ ᱥᱟᱵ ᱠᱟᱫᱮᱭᱟ᱾ ᱦᱮᱸ ᱢᱟ ᱛᱟᱦᱞᱮ ᱱᱚᱰᱮ ᱠᱷᱚᱡ ᱜᱮ ᱵᱷᱤᱰᱤᱭᱳ ᱫᱚᱞᱮ ᱢᱩᱪᱟᱹᱫ ᱵᱟᱲᱟᱭᱮᱫᱟ᱾ ᱛᱟᱦᱞᱮ ᱫᱚ ᱱᱤᱝᱠᱟ ᱜᱮᱞᱮ ᱵᱮᱱᱟᱣ ᱵᱟᱲᱟᱭᱮᱫᱟ᱾